ᱦᱟᱭ ᱜᱟᱛᱮ ᱠᱚ, ᱡᱚᱦᱟᱨ ᱜᱮ᱾ ᱛᱷᱚᱲᱟ ᱫᱤᱱ ᱞᱟᱦᱟ ᱨᱮᱱᱟᱜ ᱵᱷᱤᱰᱤᱭᱳ ᱥᱩᱴ ᱢᱮᱱᱟᱜᱼᱟ, ᱟᱫᱚ ᱚᱱᱟ ᱵᱟᱹᱧ ᱟᱯᱞᱳᱰ ᱟᱠᱟᱫ ᱛᱟᱦᱮᱱᱟ, ᱛᱷᱚᱲᱟ ᱵᱤᱡᱤᱧ ᱛᱟᱦᱮᱸ ᱠᱟᱱᱟ᱾ ᱟᱨ ᱱᱤᱛᱚᱜ ᱦᱚᱸ ᱢᱚᱡᱽ ᱫᱚ ᱵᱟᱹᱧ ᱟᱹᱭᱠᱟᱹᱣᱮᱫ ᱠᱟᱱᱟ, ᱨᱚᱲ ᱠᱚᱦᱚᱸ ᱟᱞᱟᱜᱽ ᱜᱮ ᱟᱸᱡᱚᱢᱚᱜ ᱠᱟᱱ ᱛᱤᱧᱟᱹ᱾ ᱟᱫᱚ ᱪᱚᱞᱚ, ᱚᱱᱟ ᱵᱷᱤᱰᱤᱭᱳᱧ ᱥᱩᱴ ᱠᱟᱛᱮ ᱤᱧ ᱫᱚᱦᱚ ᱟᱠᱟᱫ ᱛᱟᱦᱮᱱᱟ, ᱮᱰᱤᱴ ᱠᱟᱛᱮ ᱤᱧ ᱫᱚᱦᱚ ᱟᱠᱟᱫ ᱛᱟᱦᱮᱱᱟ, ᱛᱮᱦᱮᱧ ᱟᱯᱞᱳᱰᱮᱫ ᱠᱟᱱᱟ᱾ ᱟᱫᱚ ᱚᱱᱟ ᱪᱚᱞᱚ ᱧᱮᱞ ᱛᱤᱧ ᱯᱮ᱾ ᱟᱨ ᱤᱧ ᱟᱥᱟᱧ ᱫᱚᱦᱚᱭᱮᱫ ᱠᱟᱱᱟ ᱤᱧᱟᱹᱜ ᱵᱞᱚᱜ ᱠᱚ ᱟᱯᱮ ᱯᱮ ᱠᱩᱥᱤᱭᱟᱜᱼᱟ᱾ ᱟᱨ ᱨᱚᱲ ᱦᱚᱸ ᱡᱩᱫᱟᱹ ᱜᱤᱧ ᱨᱚᱲ ᱮᱫᱟ, ᱛᱚ ᱢᱟᱸᱫᱟ ᱛᱮ ᱢᱚᱡᱽ ᱵᱟᱹᱧ ᱵᱩᱡᱷᱟᱹᱣᱮᱫ ᱠᱟᱱᱟ᱾ ᱟᱯᱮ ᱥᱟᱱᱟᱢ ᱠᱚ ᱡᱚᱦᱟᱨ᱾ ᱟᱨ ᱪᱮᱫ ᱞᱮᱠᱟ ᱢᱮᱱᱟᱜ ᱯᱮᱭᱟ? ᱟᱞᱮ ᱫᱚ ᱱᱚᱰᱮ ᱢᱚᱡᱽ ᱜᱮ ᱢᱮᱱᱟᱜ ᱞᱮᱭᱟ᱾ ᱟᱥᱟᱭᱮᱫᱟᱹᱧ ᱟᱯᱮ ᱦᱚᱸ ᱥᱟᱱᱟᱢ ᱜᱮ ᱢᱚᱡᱽ ᱜᱮ ᱢᱮᱱᱟᱜ ᱯᱮᱭᱟ, ᱱᱟᱯᱟᱭ ᱜᱮ ᱢᱮᱱᱟᱜ ᱯᱮᱭᱟ᱾ ᱟᱨ ᱤᱧᱟᱹᱜ ᱤᱭᱩᱴᱤᱭᱩᱵᱽ ᱪᱮᱱᱮᱞ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ᱾ ᱟᱨ ᱤᱧᱟᱹᱜ ᱵᱷᱤᱰᱤᱭᱳ ᱠᱚ ᱧᱮᱞ ᱯᱮ, ᱟᱨ ᱠᱩᱥᱤᱭᱟᱜ ᱛᱤᱧ ᱠᱷᱟᱡ ᱯᱮ ᱞᱟᱭᱤᱠ ᱯᱮ, ᱠᱚᱢᱮᱱᱴ ᱯᱮ ᱟᱨ ᱥᱮᱭᱟᱨ ᱯᱮ᱾ ᱟᱨ ᱪᱮᱱᱮᱞ ᱦᱚᱸ ᱥᱟᱵᱥᱠᱨᱟᱭᱤᱵ ᱠᱟᱹᱛᱤᱧ ᱯᱮ, ᱟᱨ ᱡᱮᱢᱚᱱ ᱤᱧ ᱦᱚᱸ ᱟᱯᱮ ᱟᱵᱚ ᱤᱭᱩᱴᱤᱭᱩᱵᱽ ᱯᱷᱮᱢᱤᱞᱤ ᱨᱮ ᱥᱟᱢᱤᱞᱤᱧ ᱯᱮ᱾ ᱟᱨ ᱦᱚᱞᱟ ᱞᱮ ᱪᱟᱞᱟᱣ ᱞᱮᱱᱟ ᱵᱟᱡᱟᱨ, ᱟᱫᱚ ᱦᱤᱡᱩᱜ ᱥᱚᱢᱚᱭ ᱟᱹᱰᱤ ᱟᱸᱴ ᱞᱮ ᱧᱤᱫᱟᱹᱭᱮᱱᱟ᱾ ᱟᱫᱚ ᱚᱱᱟ ᱤᱭᱟᱹᱛᱮ ᱦᱚᱞᱟᱱᱟᱜ ᱪᱮᱫ ᱠᱚ ᱥᱟᱢᱟᱱ ᱞᱮ ᱠᱤᱨᱤᱧ ᱠᱮᱫᱟ, ᱚᱱᱟ ᱦᱮᱡ ᱠᱟᱛᱮ ᱵᱟᱹᱧ ᱥᱩᱴ ᱞᱮᱫᱟᱹᱧ, ᱵᱷᱤᱰᱤᱭᱳ ᱵᱟᱹᱧ ᱥᱩᱴ ᱞᱮᱫᱟᱹᱧ᱾ ᱵᱤᱴᱤ ᱞᱮ ᱵᱟᱹᱜᱤ ᱦᱚᱴᱚ ᱟᱫᱮ ᱛᱟᱦᱮᱱᱟ, ᱟᱫᱚ ᱵᱤᱴᱤ ᱵᱟᱹᱜᱤ ᱦᱚᱴᱚ ᱟᱫᱮ ᱛᱟᱦᱮᱱᱟ ᱛᱚ, ᱟᱫᱚ ᱟᱹᱰᱤ ᱜᱷᱟᱹᱲᱤᱡ ᱦᱩᱭᱱᱟ, ᱟᱫᱚ ᱨᱟᱜ ᱮᱫ ᱠᱟᱱ ᱛᱟᱦᱮᱱᱟᱭ᱾ ᱟᱨ ᱦᱮᱡ ᱠᱟᱛᱮ ᱟᱹᱰᱤ ᱧᱤᱫᱟᱹᱭᱮᱱᱟᱞᱮ, ᱟᱠᱵᱟᱠ ᱞᱮ ᱡᱚᱢ ᱵᱟᱲᱟ ᱠᱟᱛᱮ ᱞᱮ ᱜᱤᱛᱤᱡ ᱵᱟᱲᱟ ᱜᱚᱫ ᱮᱱᱟ᱾ ᱟᱫᱚ ᱚᱱᱟ ᱤᱭᱟᱹᱛᱮ ᱦᱚᱞᱟᱱᱟᱜ ᱵᱟᱹᱧ ᱩᱫᱩᱜ ᱞᱮᱫᱟ᱾ ᱟᱫᱚ ᱪᱚᱞᱚ ᱛᱮᱦᱮᱧ ᱤᱧ ᱩᱫᱩᱜ ᱟᱯᱮᱭᱟ ᱪᱮᱫ ᱠᱚ ᱥᱟᱢᱟᱱ ᱞᱮ ᱠᱤᱨᱤᱧ ᱟᱹᱜᱩ ᱟᱠᱟᱫᱼᱟ᱾ ᱟᱨ ᱱᱚᱣᱟ ᱥᱟᱢᱟᱱ ᱞᱮ ᱠᱤᱨᱤᱧ ᱠᱮᱫᱟ, ᱵᱟᱹᱵᱩ ᱞᱟᱹᱜᱤᱫ ᱞᱤᱧ ᱠᱤᱨᱤᱧ ᱠᱮᱫᱟ᱾ ᱱᱚᱣᱟ ᱫᱚ ᱛᱮᱦᱮᱧ ᱜᱮ ᱦᱮᱡ ᱠᱟᱛᱮ ᱵᱟᱹᱲᱤᱡ ᱠᱮᱫᱟᱭ, ᱱᱚᱜᱼᱚᱭ ᱱᱚᱣᱟ ᱫᱚ ᱵᱟᱹᱲᱤᱡ ᱠᱮᱫᱟᱭ, ᱱᱚᱣᱟ ᱛᱮᱦᱮᱧ ᱜᱮ ᱱᱚᱣᱟ ᱫᱚ ᱵᱟᱹᱲᱤᱡ ᱜᱚᱫ ᱠᱟᱫᱟ᱾ ᱢᱤᱫ ᱜᱷᱟᱹᱲᱤᱡ ᱛᱮ ᱵᱟᱹᱲᱤᱡ ᱠᱮᱫᱟ᱾ ᱟᱨ ᱜᱤᱛᱤᱡ ᱠᱟᱱᱟ, ᱡᱟᱹᱯᱤᱫ ᱠᱟᱫᱟ, ᱦᱟᱹᱱᱤ ᱦᱟᱸᱰᱮ ᱱᱟᱥᱮ ᱱᱟᱥᱮ ᱧᱚᱜ ᱮᱱᱟ᱾ ᱟᱨ ᱱᱚᱣᱟ ᱫᱚ ᱵᱮᱜᱽ ᱞᱮ ᱠᱤᱨᱤᱧ ᱠᱮᱫᱟ, ᱵᱟᱹᱵᱩ ᱟᱡ ᱯᱟᱯᱟ, ᱟᱹᱞᱤᱧ ᱢᱚᱛᱚ ᱞᱤᱧ ᱪᱟᱞᱟᱣ ᱞᱮᱱᱟ ᱵᱟᱡᱟᱨ ᱛᱮ᱾ ᱛᱟᱭᱱᱚᱢ ᱛᱮ ᱵᱟᱹᱵᱩ ᱟᱡ ᱵᱟᱵᱟᱭ ᱯᱷᱳᱱ ᱠᱮᱫᱟ, ᱰᱤᱭᱩᱴᱤ ᱠᱷᱚᱱ ᱦᱮᱡ ᱮᱱᱟᱭ, ᱟᱫᱚ ᱟᱹᱞᱤᱧ ᱞᱤᱧ ᱯᱷᱳᱱ ᱟᱫ ᱞᱤᱧᱟ, ᱟᱹᱞᱤᱧ ᱫᱚᱞᱤᱧ ᱵᱟᱡᱟᱨ ᱢᱮᱱᱟᱜ ᱞᱤᱧ᱾ ᱟᱫᱚ ᱩᱱᱤ ᱦᱚᱸ ᱪᱟᱞᱟᱣ ᱮᱱᱟᱭ, ᱟᱫᱚ ᱪᱟᱞᱟᱣ ᱮᱱ ᱠᱷᱟᱡ ᱮ, ᱟᱫᱚ ᱞᱮ ᱦᱮᱡ ᱮᱱᱟ, ᱧᱤᱫᱟᱹᱭᱮᱱᱟᱞᱮ᱾ ᱟᱫᱚ ᱚᱱᱟᱛᱮ ᱱᱤᱛᱚᱜ ᱫᱚ ᱱᱚᱣᱟ ᱱᱤᱛᱚᱜ ᱤᱧ ᱩᱫᱩᱜᱼᱟ, ᱱᱚᱣᱟ ᱵᱮᱜᱽ ᱞᱮ ᱠᱤᱨᱤᱧ ᱠᱮᱫᱟ᱾ ᱵᱟᱹᱵᱩ ᱟᱡ ᱯᱟᱯᱟ ᱫᱚ ᱠᱟᱞᱟᱨᱮ ᱧᱮᱞ ᱠᱮᱫᱟ, ᱠᱟᱞᱟᱨ ᱧᱮᱞᱛᱮ ᱠᱩᱥᱤᱭᱮᱱᱟ᱾ ᱟᱨ ᱱᱚᱣᱟ ᱨᱮᱢᱟ ᱠᱚ ᱚᱞ ᱟᱠᱟᱫ ᱱᱚᱜᱼᱚᱭ ᱯᱨᱤᱱᱥᱮᱥ, ᱱᱚᱣᱟ ᱨᱮ ᱯᱨᱤᱱᱥᱮᱥ ᱚᱞ ᱢᱮᱱᱟᱜᱼᱟ᱾ ᱟᱨ ᱵᱟᱹᱵᱩ ᱟᱡ ᱯᱟᱯᱟ ᱫᱚ ᱠᱟᱞᱟᱨᱮ ᱧᱮᱞ ᱠᱮᱫᱟ, ᱠᱟᱞᱟᱨ ᱧᱮᱞᱛᱮ ᱠᱩᱥᱤᱭᱮᱱᱟᱭ, ᱟᱹᱰᱤ ᱢᱚᱡᱽ ᱧᱮᱞᱚᱜ ᱠᱟᱱᱟ᱾ ᱟᱨ ᱱᱚᱰᱮ ᱢᱟ ᱯᱨᱤᱱᱥᱮᱥ ᱠᱚ ᱚᱞ ᱠᱟᱜ᱾ ᱪᱚᱞᱚ ᱴᱷᱤᱠ ᱜᱮᱭᱟ, ᱦᱮᱸ, ᱢᱚᱡᱽ ᱜᱮᱭᱟ᱾ ᱟᱫᱚ ᱠᱚᱢᱮᱱᱴ ᱠᱟᱛᱮ ᱞᱟᱹᱭ ᱯᱮ, ᱱᱚᱣᱟ ᱠᱚᱲᱟ ᱜᱤᱫᱽᱨᱟᱹ ᱠᱚ ᱜᱚᱜᱟ ᱥᱮ ᱵᱟᱠᱚ ᱜᱚᱜᱟ? ᱟᱨ ᱱᱚᱰᱮ ᱯᱨᱤᱱᱥᱮᱥ ᱚᱞ ᱢᱮᱱᱟᱜᱼᱟ ᱚᱸᱰᱮ᱾ ᱯᱨᱤᱱᱥᱮᱥ ᱚᱞ ᱢᱮᱱᱟᱜᱼᱟ᱾ ᱱᱚᱣᱟ ᱢᱤᱫᱴᱮᱡ ᱵᱮᱜᱽ ᱞᱮ ᱠᱤᱨᱤᱧ ᱠᱮᱫᱟ᱾ ᱟᱨ ᱵᱤᱴᱤ ᱞᱟᱹᱜᱤᱫ ᱤᱧ ᱠᱤᱨᱤᱧ ᱠᱟᱜᱼᱟ, ᱟᱹᱰᱤ ᱢᱚᱡᱽ᱾ ᱩᱞᱴᱟᱹ ᱛᱮᱧ ᱩᱫᱩᱜ ᱫᱟ᱾ ᱥᱤᱫᱷᱟᱹ ᱜᱮᱭᱟ, ᱥᱤᱫᱷᱟᱹ ᱜᱮᱭᱟ᱾ ᱱᱚᱜᱼᱚᱭ ᱱᱚᱣᱟ ᱫᱚ ᱵᱤᱴᱤ ᱞᱟᱹᱜᱤᱫ ᱠᱟᱱᱟ᱾ ᱵᱤᱴᱤ ᱞᱟᱹᱜᱤᱫ ᱵᱟᱝ ᱛᱟᱦᱮᱸ ᱠᱟᱱ ᱛᱟᱭᱟ, ᱟᱫᱚ ᱱᱚᱣᱟᱧ ᱠᱤᱨᱤᱧ ᱠᱮᱫᱟ᱾ ᱵᱟᱝ ᱛᱟᱦᱮᱸ ᱠᱟᱱ ᱛᱟᱭᱟ ᱵᱤᱴᱤ ᱞᱟᱹᱜᱤᱫ, ᱱᱚᱣᱟᱧ ᱠᱤᱨᱤᱧ ᱠᱮᱫᱟ᱾ ᱡᱟᱦᱟᱸ ᱛᱤᱱᱟᱹᱜ ᱛᱟᱲᱟᱢ ᱵᱟᱭ ᱵᱟᱲᱟᱭ, ᱛᱟᱲᱟᱢ ᱟᱹᱣᱲᱤ ᱛᱟᱲᱟᱢ, ᱡᱟᱦᱟᱸ ᱛᱤᱱᱟᱹᱜ 6 ᱢᱟᱹᱦᱱᱟᱹ ᱨᱮ ᱦᱩᱭ ᱠᱟᱱ ᱨᱮᱦᱚᱸ, ᱡᱟᱦᱟᱸ ᱥᱮᱫ ᱮᱢ ᱪᱟᱞᱟᱜ ᱠᱚᱜ ᱠᱷᱟᱡ ᱮᱠᱮᱱ ᱡᱟᱸᱜᱟ ᱛᱮᱜᱮ ᱞᱮ ᱤᱫᱤᱭᱮᱫᱮ ᱠᱟᱱ ᱛᱟᱦᱮᱱᱟ, ᱵᱟᱞᱮ ᱠᱤᱨᱤᱧ ᱠᱟᱫᱮ ᱛᱟᱦᱮᱱᱟ᱾ ᱟᱫᱚ ᱢᱚᱡᱽ ᱵᱟᱭ ᱵᱩᱡᱷᱟᱹᱜ ᱠᱟᱱ ᱛᱟᱦᱮᱱᱟ, ᱥᱚᱵᱷᱟ ᱵᱟᱝ ᱵᱩᱡᱷᱟᱹᱜ ᱠᱟᱱ ᱛᱟᱦᱮᱱᱟ ᱮᱠᱮᱱ ᱡᱟᱸᱜᱟ ᱛᱮ᱾ ᱟᱞᱮ ᱠᱤᱨᱤᱧ ᱠᱮᱫᱟ᱾ ᱟᱨ ᱤᱧ ᱠᱤᱨᱤᱧ ᱠᱮᱫᱟ᱾ ᱟᱨ ᱱᱚᱜᱼᱚᱭ ᱱᱤᱭᱟᱹ ᱢᱤᱫᱴᱮᱡ ᱟᱝᱨᱚᱯ ᱤᱧ, ᱱᱚᱜᱼᱚᱭ ᱱᱚᱣᱟ ᱢᱤᱫᱴᱮᱡ ᱠᱞᱚᱛᱷ ᱠᱤᱨᱤᱧ ᱠᱤᱫᱟᱹᱧ, ᱟᱹᱰᱤ ᱢᱚᱡᱽ ᱤᱧ ᱧᱮᱞ ᱠᱮᱫᱟ ᱱᱚᱣᱟ᱾ ᱱᱚᱣᱟ ᱨᱮᱜᱮ ᱯᱮᱱᱴ ᱠᱚ ᱥᱮᱴ ᱢᱮᱱᱟᱜᱼᱟ ᱡᱚᱲᱟᱣ ᱛᱮ᱾ ᱱᱚᱣᱟ ᱫᱚ ᱡᱚᱲ ᱜᱮᱭᱟ, ᱱᱚᱣᱟ ᱫᱚ ᱱᱚᱜᱼᱚᱭ ᱡᱚᱲ ᱜᱮᱭᱟ᱾ ᱱᱚᱣᱟᱧ ᱠᱤᱨᱤᱧ ᱠᱮᱫᱟ ᱢᱤᱫᱴᱮᱡ, ᱱᱚᱜᱼᱚᱭ ᱱᱚᱣᱟ ᱠᱚᱢ ᱠᱚᱢ ᱨᱮᱱᱟᱜ ᱫᱟᱢ ᱠᱟᱱ ᱜᱮᱭᱟ, ᱟᱨ ᱵᱤᱞ ᱫᱚ ᱞᱟᱥᱴ ᱫᱚ ᱟᱭᱢᱟ ᱵᱮᱱᱟᱣ ᱮᱱᱟ᱾ ᱱᱚᱣᱟ 125 ᱴᱟᱠᱟ ᱨᱮᱱᱟᱜ ᱠᱟᱱᱟ, 125 ᱴᱟᱠᱟ ᱨᱮᱱᱟᱜ ᱠᱟᱱᱟ᱾ ᱱᱚᱣᱟ ᱟᱹᱰᱤ ᱢᱚᱡᱽ ᱠᱤᱪᱨᱤᱡ, ᱟᱹᱰᱤ ᱥᱚᱯᱷᱴ ᱠᱤᱪᱨᱤᱡ ᱠᱟᱱᱟ, ᱟᱹᱰᱤ ᱢᱚᱡᱽ ᱵᱩᱡᱷᱟᱹᱜ ᱠᱟᱱᱟ᱾ ᱟᱫᱚ ᱚᱱᱟᱛᱮ ᱟᱹᱰᱤ ᱠᱩᱥᱤᱧ ᱧᱮᱞ ᱠᱮᱫᱟ, ᱤᱧ ᱦᱟᱛᱟᱣ ᱠᱮᱫᱟ᱾ ᱟᱨ ᱱᱚᱜᱼᱚᱭ ᱱᱚᱣᱟᱧ ᱠᱤᱨᱤᱧ ᱠᱮᱫᱟ, ᱱᱚᱣᱟ ᱫᱚ ᱴᱚᱯ ᱞᱮᱠᱟ ᱟᱹᱰᱤ ᱢᱚᱡᱽ ᱤᱧ ᱧᱮᱞ ᱠᱮᱫᱟ, ᱟᱫᱚᱧ ᱠᱤᱨᱤᱧ ᱠᱮᱫᱟ, ᱠᱤᱨᱤᱧ ᱥᱟᱱᱟ ᱠᱤᱫᱤᱧᱟ᱾ ᱱᱚᱣᱟ ᱨᱮᱱᱟᱜ ᱡᱚᱲ ᱫᱚ ᱚᱠᱟᱴᱟᱜ ᱠᱟᱱᱟ? ᱱᱚᱜᱼᱚᱭ ᱱᱚᱣᱟ ᱫᱚ ᱱᱚᱣᱟ ᱨᱮᱱᱟᱜ ᱡᱚᱲ ᱠᱟᱱᱟ᱾ ᱞᱟᱹᱴᱩ ᱧᱚᱜᱚᱜ ᱜᱮᱭᱟ, ᱞᱟᱹᱴᱩ ᱧᱚᱜ ᱜᱤᱧ ᱠᱤᱨᱤᱧ ᱠᱟᱫᱟ᱾ ᱱᱚᱣᱟ ᱫᱚ ᱞᱟᱹᱴᱩ ᱧᱚᱜ ᱜᱮᱭᱟ᱾ ᱱᱚᱜᱼᱚᱭ ᱱᱚᱝᱠᱟ᱾ ᱱᱚᱣᱟ ᱫᱚ ᱱᱚᱜᱼᱚᱭ ᱱᱚᱝᱠᱟ ᱡᱚᱲ, ᱱᱚᱜᱼᱚᱭ ᱱᱚᱝᱠᱟ ᱠᱟᱱᱟ᱾ ᱱᱚᱣᱟ ᱫᱚ ᱵᱤᱴᱤ ᱞᱟᱹᱜᱤᱫ, ᱠᱩᱲᱤ ᱜᱤᱫᱽᱨᱟᱹ ᱞᱟᱹᱜᱤᱫ ᱟᱹᱰᱤ ᱢᱚᱡᱽ ᱢᱚᱡᱽ ᱤᱧ ᱧᱮᱞ, ᱟᱹᱰᱤ ᱫᱤᱱᱤᱧ ᱧᱮᱞᱮᱫ ᱠᱟᱱ ᱛᱟᱦᱮᱱᱟ᱾ ᱟᱫᱚ ᱱᱤᱛᱚᱜ ᱫᱚ ᱠᱷᱩᱫ ᱤᱧ ᱨᱮᱱ ᱜᱤᱫᱽᱨᱟᱹ ᱞᱟᱹᱜᱤᱫ ᱠᱤᱨᱤᱧ ᱦᱩᱭᱩᱜ ᱠᱟᱱ ᱛᱤᱧᱟᱹ᱾ ᱟᱫᱚ ᱟᱹᱰᱤ ᱠᱩᱠᱢᱩᱭᱮᱫ ᱠᱟᱱ ᱞᱮᱠᱟᱧ ᱵᱩᱡᱷᱟᱹᱣᱮᱫ ᱠᱟᱱᱟ᱾ ᱟᱨ ᱞᱟᱦᱟᱛᱮ ᱠᱟᱡᱟᱠ ᱵᱟᱡᱟᱨᱤᱧ ᱪᱟᱞᱟᱜ ᱠᱟᱱ ᱛᱟᱦᱮᱱᱟ ᱟᱹᱰᱤ ᱫᱤᱱ, ᱟᱨ ᱠᱟᱡᱟᱠ ᱠᱩᱲᱤ ᱜᱤᱫᱽᱨᱟᱹᱣᱟᱜ ᱯᱷᱨᱚᱠ ᱜᱤᱧ ᱧᱮᱞ ᱵᱟᱲᱟᱭᱟ, ᱟᱹᱰᱤ ᱢᱚᱡᱽ ᱢᱚᱡᱽ ᱯᱷᱨᱚᱠ, ᱟᱹᱰᱤ ᱢᱚᱡᱽ ᱢᱚᱡᱽ ᱯᱷᱨᱚᱠ᱾ ᱟᱫᱚ ᱱᱤᱛᱚᱜ ᱫᱚ ᱟᱫᱚ ᱪᱟᱞᱟᱣ ᱱᱟᱹᱧ, ᱟᱫᱚ ᱵᱟᱡᱟᱨᱤᱧ ᱪᱟᱞᱟᱣ ᱞᱮᱱᱠᱷᱟᱱ ᱫᱚ ᱯᱩᱨᱟᱹ ᱟᱫᱚ ᱱᱚᱣᱟ ᱠᱚᱧ ᱧᱮᱞᱮᱫ ᱠᱟᱱ ᱛᱟᱦᱮᱱᱟ, ᱡᱚᱛᱚ ᱜᱮ ᱠᱤᱨᱤᱧ ᱥᱟᱱᱟᱭᱤᱫᱤᱧ ᱠᱟᱱ, ᱡᱚᱛᱚ ᱜᱮ ᱠᱤᱨᱤᱧ ᱥᱟᱱᱟᱭᱤᱫᱤᱧ ᱠᱟᱱᱟ᱾ ᱞᱟᱹᱴᱩ ᱜᱮ ᱨᱮᱦᱚᱸ ᱮᱱᱦᱚᱸᱧ ᱠᱤᱨᱤᱧ ᱠᱮᱫᱟ, ᱵᱚᱞᱮ ᱢᱚᱡᱽ ᱜᱤᱧ ᱧᱮᱞ ᱠᱮᱫᱟ᱾ ᱢᱚᱡᱽ ᱫᱚ ᱵᱚᱞᱮ ᱪᱮᱫ, ᱦᱮᱸ, ᱥᱚᱯᱷᱴ ᱜᱮᱭᱟ ᱠᱤᱪᱨᱤᱡ ᱠᱚ, ᱱᱚᱜᱼᱚᱭ ᱥᱚᱯᱷᱴ ᱜᱮᱭᱟ᱾ ᱱᱮᱛᱟᱨ ᱫᱚ ᱞᱚᱞᱚ ᱫᱤᱱ ᱡᱟᱦᱟᱸ ᱥᱮᱫ ᱮᱢ ᱤᱫᱤᱭᱮ ᱠᱷᱟᱡ ᱱᱚᱣᱟ ᱦᱚᱨᱚᱜ ᱵᱟᱲᱟᱭ ᱛᱤᱱᱟᱹᱜ ᱢᱚᱡᱽ᱾ ᱱᱚᱜᱼᱚᱭ ᱱᱚᱣᱟ ᱫᱚ ᱪᱮᱛᱟᱱ ᱥᱮᱫ ᱠᱟᱱᱟ, ᱱᱚᱣᱟ ᱫᱚ ᱱᱚᱣᱟ ᱫᱚ ᱪᱮᱛᱟᱱ ᱥᱮᱫ ᱠᱟᱱᱟ, ᱱᱚᱣᱟ ᱫᱚ ᱞᱟᱹᱴᱩ ᱧᱚᱜ ᱜᱮᱭᱟ, ᱟᱫᱚ ᱮᱱᱦᱚᱸᱧ ᱠᱤᱨᱤᱧ ᱠᱮᱫᱟ, ᱚᱱᱟ ᱫᱚ ᱞᱟᱛᱟᱨ ᱥᱮᱫ ᱠᱟᱱ ᱛᱟᱭᱟ᱾ ᱛᱚ ᱱᱚᱝᱠᱟᱱᱟᱜ ᱵᱚᱞᱮ ᱟᱹᱰᱤ ᱠᱩᱥᱤᱧ ᱧᱮᱞ ᱠᱮᱫᱟ ᱵᱚᱞᱮ᱾ ᱟᱨ ᱢᱤᱫ ᱡᱚᱲᱟ ᱫᱚ ᱱᱚᱜᱼᱚᱭ ᱱᱚᱣᱟ ᱠᱟᱱ ᱛᱟᱭᱟ, ᱱᱚᱣᱟ ᱦᱚᱸ ᱚᱱᱠᱟᱱᱟᱜ ᱠᱟᱱ ᱛᱟᱭ ᱜᱮᱭᱟ᱾ ᱱᱚᱜᱼᱚᱭ ᱱᱤᱭᱟᱹ ᱫᱚ ᱟᱨᱦᱚᱸ ᱟᱹᱰᱤ ᱢᱚᱡᱽ ᱛᱤᱧ ᱧᱮᱞ ᱠᱮᱫᱟ ᱱᱚᱜᱼᱚᱭ᱾ ᱟᱨ ᱢᱤᱫ ᱡᱚᱲᱟ ᱫᱚ ᱱᱚᱜᱼᱚᱭ ᱱᱚᱣᱟᱴᱟᱜ ᱠᱟᱱ ᱛᱟᱭᱟ ᱱᱚᱜᱼᱚᱭ᱾ ᱟᱨ ᱱᱚᱣᱟ ᱨᱮᱱᱟᱜ ᱪᱮᱛᱟᱱ ᱥᱮᱫ ᱫᱚ ᱱᱚᱜᱼᱚᱭ ᱱᱚᱣᱟ ᱠᱟᱱᱟ, ᱱᱚᱜᱼᱚᱭ ᱱᱚᱣᱟ᱾ ᱵᱟᱭ ᱧᱮᱞᱚᱜ ᱠᱟᱱᱟ? ᱱᱚᱜᱼᱚᱭ ᱱᱚᱣᱟ᱾ ᱟᱨ ᱱᱚᱣᱟ ᱨᱮᱱᱟᱜ ᱫᱚ ᱴᱷᱤᱠ ᱜᱮᱭᱟ᱾ ᱚᱱᱟ ᱫᱚ ᱜᱟᱧᱡᱤᱧ ᱠᱤᱨᱤᱧ ᱠᱮᱫᱟ, ᱥᱮᱱᱰᱳ ᱜᱟᱧᱡᱤ ᱵᱟᱹᱵᱩ ᱞᱟᱹᱜᱤᱫ ᱤᱧ ᱠᱤᱨᱤᱧ ᱠᱮᱫᱟ, ᱯᱮᱭᱟ ᱥᱮᱴ ᱛᱟᱦᱮᱸ ᱠᱟᱱᱟ᱾ ᱱᱚᱣᱟ ᱠᱟᱞᱟᱨᱤᱧ ᱠᱩᱥᱤᱭᱟᱜᱼᱟ᱾ ᱟᱨ ᱱᱚᱣᱟ ᱱᱤᱭᱟᱹ ᱫᱚ ᱥᱠᱟᱭ ᱠᱟᱞᱟᱨ ᱦᱚᱸ ᱴᱷᱤᱠ ᱜᱮᱭᱟ, ᱱᱚᱣᱟ ᱠᱟᱞᱟᱨ ᱦᱚᱸ ᱴᱷᱤᱠ ᱜᱮᱭᱟ, ᱱᱚᱣᱟ ᱠᱟᱞᱟᱨ ᱦᱚᱸ ᱴᱷᱤᱠ ᱜᱮᱭᱟ᱾ ᱱᱚᱣᱟ ᱥᱠᱟᱭ ᱠᱟᱞᱟᱨ ᱠᱟᱱᱟ, ᱱᱚᱣᱟ ᱠᱟᱞᱟᱨ ᱦᱚᱸᱧ ᱠᱩᱥᱤᱭᱟᱜ ᱜᱮᱭᱟ, ᱴᱷᱤᱠ ᱜᱮᱭᱟ ᱵᱚᱞᱮ᱾ ᱟᱫᱚ ᱱᱚᱣᱟ ᱜᱤᱫᱽᱨᱟᱹ ᱠᱚ ᱞᱟᱹᱜᱤᱫ ᱫᱚ ᱛᱷᱚᱲᱟ ᱢᱚᱡᱽ ᱧᱚᱜ ᱠᱟᱞᱟᱨ, ᱞᱟᱭᱤᱴ ᱠᱟᱞᱟᱨ ᱢᱚᱡᱽ ᱧᱮᱞᱚᱜᱼᱟ᱾ ᱱᱚᱜᱼᱚᱭ ᱱᱤᱭᱟᱹ ᱠᱟᱞᱟᱨ ᱦᱚᱸᱧ ᱠᱩᱥᱤᱭᱟᱜ ᱜᱮᱭᱟ᱾ ᱱᱚᱜᱼᱚ ᱱᱚᱣᱟ ᱠᱟᱞᱟᱨ ᱫᱚ ᱵᱟᱹᱧ ᱠᱩᱥᱤᱭᱟᱜᱼᱟ᱾ ᱟᱫᱚ ᱡᱚᱛᱚ ᱥᱮᱴ ᱨᱮᱜᱮ ᱵᱚᱞᱮ ᱡᱚᱛᱚ ᱨᱮᱜᱮ ᱱᱚᱣᱟ ᱠᱚ ᱵᱷᱚᱨᱟᱣ ᱠᱟᱣᱫᱟ ᱵᱚᱞᱮ᱾ ᱱᱚᱜᱼᱚᱭ ᱱᱚᱣᱟ ᱪᱮᱫ ᱠᱟᱞᱟᱨ ᱦᱩᱭ ᱞᱮᱱᱟ? ᱱᱚᱣᱟ ᱜᱮᱨᱩ ᱠᱟᱞᱟᱨ ᱫᱷᱟᱨᱟ ᱦᱚᱸ ᱵᱟᱝ ᱦᱩᱭ ᱞᱮᱱᱟ᱾ ᱟᱫᱚ ᱱᱚᱣᱟ ᱵᱟᱹᱧ ᱠᱩᱥᱤᱭᱟᱜ, ᱪᱮᱫ ᱮᱢ ᱢᱮᱱᱟ, ᱟᱫᱚ ᱡᱚᱛᱚ ᱥᱮᱴ ᱨᱮᱜᱮ ᱱᱤᱭᱟᱹ ᱢᱮᱱᱟᱜ, ᱡᱚᱛᱚ ᱥᱮᱴ ᱨᱮᱜᱮ᱾ ᱟᱫᱚ ᱚᱱᱟᱛᱮ ᱠᱤᱨᱤᱧ ᱠᱤᱫᱟᱹᱧ᱾ ᱵᱟᱹᱵᱩᱣᱟᱜ ᱜᱟᱧᱡᱤ ᱠᱟᱹᱴᱤᱡ ᱪᱟᱵᱟᱭᱮᱱ ᱛᱟᱭᱟ, ᱠᱟᱹᱴᱤᱡ ᱠᱟᱹᱴᱤᱡ ᱨᱮᱭᱟᱜ ᱠᱟᱱ ᱛᱟᱭᱟ, ᱠᱟᱹᱴᱤᱡ ᱛᱟᱦᱮᱸ ᱠᱟᱱ ᱡᱚᱠᱷᱟᱡ ᱨᱮᱱᱟᱜ ᱠᱟᱱ ᱛᱟᱭᱟ᱾ ᱟᱨ ᱱᱚᱣᱟ ᱥᱮᱴ ᱨᱮᱧ ᱠᱤᱨᱤᱧ ᱠᱮᱫᱟ᱾ ᱱᱚᱣᱟ ᱨᱮᱱᱟᱜ ᱟᱭᱢᱟ ᱫᱟᱢ ᱵᱟᱝ ᱠᱟᱱᱟ, 235 ᱴᱟᱠᱟ ᱚᱱᱟᱧ ᱠᱤᱨᱤᱧ ᱠᱮᱫᱟ᱾ ᱟᱨ ᱵᱤᱴᱤ ᱞᱟᱹᱜᱤᱫ ᱞᱮ ᱠᱤᱨᱤᱧ ᱠᱮᱫᱮᱭᱟ, ᱢᱚᱡᱽ ᱜᱟᱛᱮ ᱵᱟᱲᱟᱭᱟ, ᱰᱚᱜᱤᱧ ᱠᱤᱨᱤᱧ ᱠᱮᱫᱮᱭᱟ᱾ ᱵᱤᱴᱤ ᱞᱟᱹᱜᱤᱫ ᱱᱩᱭᱤᱧ ᱠᱤᱨᱤᱧ ᱠᱮᱫᱮᱭᱟ, ᱟᱹᱰᱤ ᱢᱚᱡᱽ ᱤᱧ ᱧᱮᱞ ᱠᱮᱫᱮᱭᱟ᱾ ᱟᱨ ᱞᱩᱜᱩᱜ ᱜᱮ ᱱᱟᱦᱟᱜ ᱱᱚᱝᱠᱟᱭ ᱥᱟᱵ ᱵᱟᱲᱟᱭᱟ᱾ ᱟᱫᱚ ᱵᱤᱴᱤ ᱫᱚ ᱪᱮᱫ ᱮ ᱪᱤᱠᱟᱹᱭᱮᱫᱟ, ᱦᱚᱞᱟ ᱟᱹᱜᱩ ᱠᱟᱛᱮ ᱞᱮ ᱮᱢᱟ ᱫᱮᱭᱟ᱾ ᱟᱫᱚ ᱱᱚᱝᱠᱟᱭ ᱛᱟᱵᱮᱨ ᱟᱠᱟᱫᱮᱭᱟᱭ ᱢᱚᱡᱽ ᱜᱮ, ᱟᱨ ᱚᱱᱠᱟ ᱦᱟᱹᱢᱵᱩᱲ ᱵᱟᱲᱟᱭᱮᱫᱮ ᱠᱟᱱᱟᱭ, ᱦᱟᱹᱢᱵᱩᱲ ᱵᱟᱲᱟᱭᱮᱫᱮ ᱠᱟᱱᱟᱭ ᱟᱹᱰᱤ ᱢᱚᱡᱽ ᱛᱮ᱾ ᱟᱨ ᱜᱤᱛᱤᱡ ᱠᱟᱭ ᱠᱷᱟᱡ ᱤᱧ ᱵᱤᱴᱤ ᱢᱟᱱ ᱞᱚ ᱱᱩᱭᱤᱧ ᱜᱩᱸᱜᱩᱫ ᱟᱭᱟ, ᱟᱫᱚ ᱤᱱᱟᱹ ᱠᱷᱟᱡ ᱢᱮᱱᱟ, "ᱤᱧ ᱜᱚᱜᱚ ᱥᱚᱸᱜᱮ ᱜᱤᱧ ᱜᱤᱛᱤᱡ ᱠᱟᱱᱟ", ᱚᱱᱟᱛᱮ ᱱᱩᱭᱤᱧ ᱠᱤᱨᱤᱧ ᱠᱮᱫᱮᱭᱟ᱾ ᱟᱹᱰᱤ ᱢᱚᱡᱽ ᱟᱨᱤᱧ ᱧᱮᱞ ᱠᱮᱫᱮᱭᱟ, ᱵᱤᱴᱤ ᱞᱟᱹᱜᱤᱫ ᱤᱧ ᱠᱤᱨᱤᱧ ᱠᱮᱫᱟ᱾ ᱟᱨ ᱢᱤᱫᱴᱮᱡ ᱵᱟᱹᱵᱩ ᱞᱟᱹᱜᱤᱫ ᱯᱮᱱᱴ ᱞᱮ ᱠᱤᱨᱤᱧ ᱠᱮᱫᱟ᱾ ᱱᱚᱜᱼᱚᱭ ᱱᱤᱭᱟᱹ ᱯᱮᱱᱴ᱾ ᱟᱨ ᱜᱟᱹᱰᱤ ᱟᱨᱦᱚᱸ ᱢᱚᱞ ᱨᱮ ᱟᱨᱦᱚᱸ ᱜᱟᱹᱰᱤ ᱞᱮ ᱠᱤᱨᱤᱧ, ᱱᱚᱛᱮ ᱨᱮ ᱚᱱᱟ ᱜᱟᱹᱰᱤᱧ ᱠᱤᱨᱤᱧ ᱠᱮᱫᱮᱭᱟ, ᱟᱨᱦᱚᱸ ᱚᱱᱟ ᱜᱟᱹᱰᱤ ᱟᱨᱦᱚᱸ ᱢᱚᱞ ᱨᱮ, ᱱᱚᱣᱟ ᱫᱚ ᱥᱮᱴ ᱨᱮ ᱛᱟᱦᱮᱸ ᱠᱟᱱᱟ, ᱱᱚᱣᱟ ᱨᱮᱱᱟᱜ ᱠᱟᱜᱚᱡᱽ ᱫᱚ ᱚᱠᱟ ᱪᱚ ᱩᱰᱩᱠ ᱪᱟᱵᱟ ᱠᱮᱫᱟᱭ᱾ ᱱᱚᱣᱟ ᱫᱚ ᱦᱟᱸᱰᱮ ᱢᱚᱞ ᱨᱮᱜᱮ ᱵᱤᱞ ᱦᱚᱸ ᱵᱟᱞᱮ ᱮᱢ ᱠᱟᱫ ᱛᱟᱦᱮᱱᱟ, ᱵᱤᱞ ᱦᱚᱸ ᱵᱟᱞᱮ ᱠᱟᱴᱟᱣ ᱦᱚᱪᱚ ᱟᱠᱟᱫ ᱛᱟᱦᱮᱱᱟ᱾ ᱩᱱ ᱡᱚᱠᱷᱟᱡ ᱨᱮ ᱡᱚᱛᱚ ᱱᱚᱣᱟ ᱜᱟᱹᱰᱤ ᱫᱚ ᱯᱞᱟᱥᱴᱤᱠ ᱠᱷᱚᱡ ᱮ ᱩᱰᱩᱠ ᱪᱟᱵᱟ ᱠᱮᱫᱟ᱾ ᱜᱟᱹᱰᱤ ᱠᱷᱮᱞᱳᱱᱟ ᱱᱚᱣᱟ ᱠᱚᱧ ᱧᱮᱞ ᱞᱮᱠᱷᱟᱡ ᱫᱚ ᱵᱚᱞᱮ ᱵᱟᱯᱨᱮ, ᱠᱤᱨᱤᱧ ᱛᱷᱚᱭ ᱠᱤᱨᱤᱧ ᱦᱚᱪᱚ᱾ ᱱᱚᱜᱼᱚᱭ ᱱᱚᱣᱟ ᱠᱚ, ᱟᱫᱚ ᱱᱚᱣᱟ ᱫᱚ ᱢᱚᱞ ᱨᱮᱜᱮ ᱵᱩᱡᱷᱟᱹᱣ ᱢᱮ, ᱩᱱᱤ ᱫᱚᱭ ᱟᱹᱣᱨᱤ ᱵᱤᱞ ᱵᱮᱱᱟᱣ ᱨᱮᱜᱮ ᱩᱱᱤ ᱫᱚᱭ ᱵᱚᱞᱮ ᱱᱚᱣᱟ ᱠᱚᱫᱚ ᱡᱚᱛᱚᱭ ᱩᱰᱩᱠ ᱪᱟᱵᱟ ᱟᱠᱟᱫ ᱛᱟᱦᱮᱱᱟ᱾ ᱟᱹᱰᱤ ᱞᱟᱸᱫᱟ, ᱚᱱᱟ ᱠᱟᱜᱚᱡᱽ ᱠᱚᱧ ᱦᱟᱞᱟᱝ ᱥᱟᱢᱴᱟᱣ ᱠᱟᱛᱮ ᱚᱸᱰᱮ ᱵᱤᱞ ᱵᱮᱱᱟᱣ ᱴᱷᱮᱡ ᱤᱧ ᱤᱫᱤ ᱠᱮᱫᱟ, ᱤᱫᱤ ᱠᱟᱜ ᱠᱚᱣᱟ ᱱᱚᱝᱠᱟ ᱥᱟᱵ ᱥᱟᱢᱴᱟᱣ ᱠᱟᱛᱮ, ᱱᱚᱜᱼᱚᱭ ᱵᱤᱞ ᱵᱮᱱᱟᱣ ᱯᱮ᱾ ᱟᱹᱰᱤ ᱞᱟᱸᱫᱟ᱾ ᱚᱱᱟᱧ ᱠᱤᱨᱤᱧ ᱠᱮᱫᱟ᱾ ᱟᱨ ᱢᱤᱫᱴᱮᱡ ᱪᱟᱯᱯᱚᱞ ᱢᱤᱫ ᱡᱳᱲᱟᱧ ᱠᱤᱨᱤᱧ ᱠᱮᱫᱟ᱾ ᱱᱚᱣᱟ ᱪᱟᱯᱯᱚᱞ ᱠᱟᱞᱟᱨ ᱟᱹᱰᱤ ᱢᱚᱡᱽ ᱤᱧ ᱧᱮᱞ ᱠᱮᱫᱟ, ᱱᱚᱣᱟ ᱪᱟᱯᱯᱚᱞ ᱨᱮᱭᱟᱜ ᱠᱟᱞᱟᱨ ᱟᱹᱰᱤ ᱢᱚᱡᱽ ᱤᱧ ᱧᱮᱞ ᱠᱮᱫᱟ, ᱟᱨ ᱱᱚᱣᱟᱧ ᱠᱤᱨᱤᱧ ᱠᱮᱫᱟ᱾ ᱟᱨ ᱪᱮᱫ ᱞᱮ ᱠᱤᱨᱤᱧ ᱠᱮᱫᱟ? ᱤᱱᱟᱹᱜ ᱜᱮᱞᱮ ᱠᱤᱨᱤᱧ ᱠᱮᱫᱟ᱾ ᱟᱨ ᱱᱚᱛᱮ ᱵᱟᱡᱟᱨ ᱥᱮᱫ ᱨᱮᱞᱮ ᱠᱤᱨᱤᱧ ᱠᱮᱫᱟ ᱮᱢᱟᱱ ᱛᱮᱭᱟᱜ ᱪᱮᱫ ᱠᱚᱪᱚ᱾ ᱚᱱᱟ ᱵᱤᱞ ᱢᱟ ᱚᱠᱟᱭᱮᱱ ᱛᱟᱞᱮ ᱪᱚ, ᱚᱸᱰᱮ᱾ ᱚᱸᱰᱮ ᱵᱤᱞ ᱵᱟᱹᱧ ᱧᱮᱞ ᱚᱱᱟ᱾ ᱪᱚᱞᱚ, ᱴᱷᱤᱠ ᱜᱮᱭᱟ, ᱱᱚᱣᱟ ᱠᱚ ᱥᱟᱢᱟᱱ ᱟᱯᱮ ᱩᱫᱩᱜ ᱟᱫ ᱯᱮᱭᱟᱹᱧ᱾ ᱟᱞᱮ ᱵᱟᱡᱟᱨ ᱞᱮ ᱪᱟᱞᱟᱣ ᱞᱮᱱᱛᱮ ᱱᱤᱭᱟᱹ ᱠᱚ ᱥᱟᱢᱟᱱ ᱞᱮ ᱠᱤᱨᱤᱧ ᱠᱮᱫᱟ᱾ ᱱᱮᱜᱼᱮ ᱱᱤᱱᱟᱹᱜ ᱜᱮᱞᱮ ᱠᱤᱨᱤᱧ ᱠᱮᱫᱟ᱾ ᱱᱤᱱᱟᱹᱜ ᱥᱟᱢᱟᱱ ᱛᱮᱜᱮ ᱵᱚᱞᱮ ᱵᱤᱞ ᱵᱮᱱᱟᱣ ᱮᱱᱟ ᱟᱭᱢᱟ ᱰᱷᱮᱨ, ᱟᱞᱮ ᱞᱟᱹᱜᱤᱫ ᱫᱚ ᱟᱭᱢᱟ ᱜᱮᱭᱟ᱾ ᱟᱫᱚ ᱪᱚᱞᱚ, ᱴᱷᱤᱠ ᱜᱮᱭᱟ, ᱵᱷᱤᱰᱤᱭᱳ ᱱᱚᱸᱰᱮ ᱜᱮᱧ ᱢᱩᱪᱟᱹᱫᱮᱫ ᱠᱟᱹᱱᱟᱹᱧ᱾ ᱪᱮᱫ ᱞᱮᱠᱟ ᱯᱮ ᱧᱮᱞ ᱠᱮᱫᱟ ᱤᱧᱟᱹᱜ ᱵᱷᱤᱰᱤᱭᱳ? ᱟᱨ ᱤᱧᱟᱹᱜ ᱩᱢᱤᱫᱤᱧ ᱫᱚᱦᱚᱭᱮᱫ ᱠᱟᱱᱟ ᱟᱯᱮ ᱤᱧᱟᱹᱜ ᱵᱷᱤᱰᱤᱭᱳ ᱯᱮ ᱠᱩᱥᱤᱭᱟᱜᱼᱟ ᱟᱨ ᱧᱮᱞ ᱛᱤᱧᱟᱹ ᱯᱮ ᱵᱷᱤᱰᱤᱭᱳ ᱠᱚ᱾ ᱟᱨ ᱠᱩᱥᱤᱭᱟᱜ ᱠᱷᱟᱡ ᱯᱮ ᱞᱟᱭᱤᱠ ᱯᱮ, ᱠᱚᱢᱮᱱᱴ ᱯᱮ ᱟᱨ ᱥᱮᱭᱟᱨ ᱯᱮ, ᱪᱮᱱᱮᱞ ᱦᱚᱸ ᱥᱟᱵᱥᱠᱨᱟᱭᱤᱵ ᱠᱟᱹᱛᱤᱧ ᱯᱮ᱾ ᱟᱨ ᱵᱷᱤᱰᱤᱭᱳ ᱚᱱᱠᱟ ᱜᱮ ᱧᱮᱞ ᱛᱤᱧ ᱯᱮ᱾ ᱟᱯᱮ ᱥᱟᱱᱟᱢ ᱠᱚ ᱤᱧ ᱥᱮᱫ ᱠᱷᱚᱱ ᱟᱹᱰᱤ ᱥᱟᱨᱦᱟᱣ ᱟᱨ ᱡᱚᱦᱟᱨ᱾ ᱪᱚᱞᱚ, ᱟᱨᱦᱚᱸ ᱱᱟᱣᱟᱱᱟᱜ ᱵᱷᱤᱰᱤᱭᱳ ᱨᱮᱵᱚᱱ ᱧᱟᱯᱟᱢᱟ᱾ ᱛᱚᱵᱮ ᱛᱮᱦᱮᱧ ᱫᱚ ᱤᱱᱠᱟ ᱜᱮ, ᱡᱚᱛᱚ ᱠᱚ ᱵᱟᱭ ᱵᱟᱭ᱾